ᱱᱚᱜᱼᱚ ᱱᱟ ᱰᱟᱹᱱᱴᱤ ᱠᱚ ᱧᱩᱨ ᱠᱟᱜᱼᱟ ᱱᱚᱜᱼᱚᱭ ᱛᱟᱨᱮ᱾ ᱡᱚᱦᱟᱨ᱾ ᱟᱨ ᱥᱟᱶᱛᱮ ᱟᱵᱚ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱢᱟᱲᱟᱝ ᱥᱮᱫ ᱧᱮᱞ ᱞᱟᱹᱜᱤᱫ ᱟᱯᱮ ᱵᱞᱚᱜ ᱨᱮ ᱛᱟᱦᱮᱱ ᱯᱮ᱾ ᱟᱨ ᱛᱮᱦᱮᱧ ᱫᱚ ᱤᱧ ᱠᱩᱠᱤᱝ ᱜᱮ ᱠᱚᱨᱟᱣ ᱟᱹᱧ ᱥᱮ, ᱟᱨ ᱧᱮᱞ ᱟᱵᱚ᱾ ᱟᱨ ᱤᱧ ᱪᱮᱫ ᱡᱤᱱᱤᱥ ᱛᱮᱭᱟᱨᱮᱫ ᱟᱹᱧ ᱥᱮ ᱧᱮᱞ ᱟᱵᱚ᱾ ᱠᱚᱲᱦᱟᱭ ᱪᱚᱸᱫᱟ, ᱱᱚᱜᱼᱚᱭ ᱛᱟᱹᱨᱤᱡ ᱪᱚᱸᱫᱟ ᱟᱠᱟᱫ ᱟᱹᱧ᱾ ᱫᱤᱱ ᱠᱷᱚᱡᱟᱜ ᱤᱧ ᱠᱚᱢ ᱥᱮ ᱠᱚᱢ 4 ᱥᱟᱞ ᱜᱟᱱ ᱦᱩᱭᱩᱜᱼᱟ ᱚᱱᱟ ᱵᱟᱹᱧ ᱠᱚᱨᱟᱣ ᱟᱠᱟᱫ, ᱚᱱᱟ ᱞᱟᱹᱜᱤᱫ ᱦᱮᱸ ᱥᱮ᱾ ᱫᱮᱞᱟ ᱛᱚᱵᱮ ᱧᱮᱞ ᱟᱵᱚ ᱚᱱᱟ ᱦᱮᱸ ᱥᱮ᱾ ᱟᱨ ᱤᱧ ᱮᱠᱪᱩᱭᱮᱞᱤ ᱚᱲᱟᱜ ᱨᱮ ᱵᱟᱹᱧ ᱛᱟᱦᱮᱸ ᱠᱟᱱᱟ ᱥᱮ, ᱚᱱᱟ ᱞᱟᱹᱜᱤᱫ ᱱᱚᱣᱟ ᱟᱨ ᱱᱤᱛᱚᱜ ᱯᱷᱤᱞᱦᱟᱞ ᱱᱤᱛᱚᱜ ᱤᱧ ᱚᱲᱟᱜ ᱨᱮ ᱢᱮᱱᱟᱹᱧᱟ, ᱟᱨ ᱱᱚᱣᱟ ᱠᱚ ᱤᱭᱟᱹ ᱥᱟᱱᱟᱧᱟ᱾ ᱟᱨ ᱱᱚᱣᱟ ᱠᱚ ᱫᱤᱱ ᱫᱤᱱ ᱫᱚ ᱚᱠᱟᱨᱮᱢ ᱧᱟᱢᱟ ᱠᱤ ᱥᱤᱡᱚᱱ ᱡᱤᱱᱤᱥ ᱦᱮᱸ ᱥᱮ? ᱮᱱᱠᱷᱟᱱ ᱫᱮᱞᱟ ᱛᱚᱵᱮ ᱟᱨ ᱤᱧ ᱛᱮᱦᱮᱧ ᱪᱮᱫ ᱩᱛᱩ ᱤᱧ ᱧᱮᱞᱟ ᱵᱚ ᱦᱮᱸ ᱥᱮ᱾ ᱟᱨ ᱤᱧᱟᱹᱜ ᱪᱮᱱᱮᱞ ᱨᱮ ᱡᱟᱦᱟᱸᱭ ᱠᱚ ᱱᱟᱣᱟ ᱜᱮᱭᱟ ᱯᱮ, ᱮᱱᱠᱷᱟᱱ ᱫᱚ ᱱᱤᱦᱟᱹᱛ ᱤᱧᱟᱹᱜ ᱪᱮᱱᱮᱞ ᱛᱤᱧ ᱥᱟᱵᱥᱠᱨᱟᱭᱤᱵ ᱠᱟᱜ ᱛᱤᱧ ᱯᱮ ᱥᱮ᱾ ᱟᱨ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱛᱤᱧ ᱯᱮ᱾ ᱟᱨ ᱫᱮᱞᱟ ᱛᱚᱵᱮ ᱧᱮᱞ ᱞᱮᱜᱮ ᱵᱚᱱ᱾ ᱟᱨ ᱱᱚᱣᱟ ᱨᱮᱫᱚ ᱮᱠᱪᱩᱭᱮᱞᱤ ᱱᱚᱜᱼᱚᱭ ᱫᱟᱜ ᱵᱟᱥᱟᱝ ᱟᱠᱟᱫ ᱜᱤᱭᱟᱹᱧ ᱥᱮ ᱱᱚᱜᱼᱚᱭ ᱛᱟᱹᱨᱤᱡ ᱦᱮᱸ ᱥᱮ᱾ ᱟᱨ ᱧᱮᱞ ᱟᱵᱚ ᱪᱮᱫ ᱞᱮᱠᱟ ᱤᱥᱤᱱ ᱦᱩᱭᱩᱜᱼᱟ ᱥᱮ᱾ ᱨᱮ ᱫᱟᱜ ᱤᱭᱟᱹ ᱵᱟᱥᱟᱝ ᱠᱟᱜ ᱟᱹᱧ ᱦᱮᱸ ᱥᱮ᱾ ᱟᱨ ᱚᱱᱟ ᱱᱚᱛᱮ ᱨᱮᱫᱚ ᱛᱤᱱ ᱵᱟᱨ ᱟᱹᱨᱩᱵ ᱦᱩᱭ ᱟᱠᱟᱱᱟ ᱱᱚᱜᱼᱚ ᱱᱚᱝᱠᱟ᱾ ᱱᱚᱣᱟ ᱥᱟᱶᱛᱮ ᱟᱨ ᱪᱮᱫ ᱞᱮᱠᱟ ᱱᱚᱝᱠᱟ ᱫᱟᱜ ᱵᱟᱥᱟᱝ ᱠᱟᱛᱮ ᱚᱱᱟ ᱫᱚ ᱮᱢ ᱦᱩᱭᱩᱜᱼᱟ, ᱵᱷᱚᱨᱟᱣ ᱦᱩᱭᱩᱜᱼᱟ᱾ ᱟᱨ ᱱᱤᱱᱟᱹᱜ ᱫᱟᱜ ᱵᱟᱥᱟᱝ ᱦᱩᱭᱩᱜᱼᱟ ᱡᱮᱢᱚᱱ ᱤᱥᱤᱱᱚᱜ ᱢᱟ ᱚᱱᱟ ᱦᱤᱥᱟᱹᱵ, ᱚᱱᱟ ᱦᱤᱥᱟᱹᱵ ᱡᱮᱢᱚᱱ ᱟᱫᱟᱜ ᱢᱟ ᱦᱮᱸ ᱥᱮ᱾ ᱟᱨ ᱛᱮᱦᱮᱧ ᱱᱚᱣᱟ ᱢᱟ ᱤᱥᱤᱱᱮᱫ ᱜᱮᱭᱟ ᱥᱮ, ᱱᱚᱣᱟ ᱩᱛᱩ ᱪᱚᱸᱫᱟ ᱪᱚᱸᱫᱟ ᱛᱮ ᱮᱠᱴᱩ ᱠᱟᱛᱷᱟ ᱩᱭᱦᱟᱹᱨ ᱠᱮᱫ ᱟᱹᱧ, ᱟᱹᱰᱤ ᱫᱤᱱ ᱨᱮᱱᱟᱜ, ᱟᱹᱰᱤ ᱫᱤᱱ ᱢᱚᱛᱞᱚᱵ ᱦᱚᱸ ᱟᱹᱰᱤ ᱫᱤᱱ ᱨᱮ ᱤᱧ ᱵᱟᱵᱟ ᱞᱟᱹᱭᱟ ᱛᱟᱦᱮᱸᱫ ᱠᱤ ᱱᱚᱣᱟ ᱥᱤᱡᱤᱱ ᱨᱮᱜᱮ ᱡᱟᱵ ᱱᱚᱣᱟ ᱦᱩᱭᱩᱜᱼᱟ, ᱱᱤᱛᱚᱜ ᱱᱚᱣᱟ ᱦᱩᱭᱩᱜᱼᱟ ᱥᱮ, ᱱᱚᱣᱟ ᱮᱠᱪᱩᱭᱮᱞᱤ ᱱᱚᱣᱟ ᱢᱮᱱᱟ ᱠᱚ ᱠᱤ ᱪᱮᱫ ᱢᱟᱫ ᱦᱮᱸ ᱥᱮ, ᱟᱨ ᱢᱟᱫ ᱫᱚ ᱟᱵᱚ ᱟᱹᱛᱩ ᱨᱮᱦᱚᱸ ᱛᱟᱦᱮᱱᱟ ᱟᱨ ᱵᱩᱨᱩ ᱨᱮ ᱛᱟᱦᱮᱱᱟ ᱦᱮᱸ ᱥᱮ, ᱞᱮᱠᱤᱱ ᱚᱱᱟ ᱟᱹᱛᱩ ᱨᱮᱱᱟᱜ ᱢᱟᱫ ᱫᱚ ᱵᱟᱠᱚ ᱡᱚᱢᱟ᱾ ᱟᱨ ᱪᱮᱫ ᱞᱟᱹᱜᱤᱫ ᱵᱟᱠᱚ ᱡᱚᱢᱟ? ᱚᱱᱟ ᱨᱮᱫᱚ ᱪᱮᱫ ᱞᱟᱹᱭᱟ ᱠᱚ, ᱚᱱᱟ ᱢᱚᱛᱞᱚᱵ ᱠᱤ ᱪᱮᱫ ᱚᱱᱟ ᱚᱡᱽᱨᱟ, ᱢᱚᱛᱞᱚᱵ ᱚᱡᱽᱨᱟ ᱠᱚ ᱟᱨ ᱚᱱᱟ ᱠᱷᱟᱯᱨᱟ ᱠᱚ ᱜᱤᱰᱤᱭᱟ ᱠᱚ ᱥᱮ, ᱮᱱᱠᱷᱟᱱ ᱫᱚ ᱚᱱᱟ ᱢᱟᱫ ᱪᱤᱠᱟᱹ ᱢᱮᱱᱟ ᱠᱚ, ᱦᱮᱣᱮᱨᱚᱜᱼᱟ, ᱦᱮᱣᱮᱨᱚᱜᱼᱟ ᱥᱮ ᱚᱱᱠᱟ᱾ ᱚᱱᱟ ᱠᱷᱟᱹᱛᱤᱨ ᱚᱱᱟ ᱢᱟᱫ ᱫᱚ ᱵᱟᱠᱚ ᱡᱚᱢᱟ᱾ ᱟᱜᱟᱨ ᱡᱚᱢ ᱠᱷᱟᱱ ᱫᱚ, ᱡᱚᱢᱟ ᱠᱚ, ᱮᱱᱠᱷᱟᱱ ᱫᱚ ᱟᱹᱛᱩ ᱨᱮᱱᱟᱜ ᱢᱟᱫ ᱛᱟᱦᱮᱱᱟ ᱪᱤᱠᱟᱹᱛᱮ? ᱮᱱᱠᱷᱟᱱ ᱢᱟ ᱡᱚᱛᱚ ᱪᱟᱵᱟᱜᱼᱟ ᱦᱮᱸ ᱥᱮ, ᱚᱱᱟ ᱫᱟᱨᱟᱭ ᱛᱮ ᱵᱟᱠᱚ ᱡᱚᱢᱟ᱾ ᱟᱨ ᱪᱤᱠᱟᱹᱛᱮ ᱟᱞᱮ ᱫᱤᱥᱚᱢ ᱨᱮᱦᱚᱸ ᱚᱱᱟ ᱟᱹᱛᱩ ᱨᱮᱱᱟᱜ ᱢᱟᱫ ᱢᱮᱱᱟᱜ ᱜᱮᱭᱟ ᱥᱮ ᱟᱞᱮ ᱵᱟᱲᱜᱮ ᱨᱮ, ᱞᱮᱠᱤᱱ ᱟᱫᱚ ᱱᱚᱝᱠᱟ ᱜᱮ ᱩᱭᱦᱟᱹᱨ ᱠᱟᱛᱮ ᱞᱟᱹᱭ ᱠᱮᱫ ᱢᱮ, ᱮᱱᱠᱷᱟᱱ ᱚᱱᱟ ᱛᱚᱵᱮ ᱪᱮᱫᱟᱜ ᱵᱟᱝ ᱟᱫᱚ ᱞᱟᱹᱭᱮᱫᱼᱟ, ᱚᱱᱟ ᱫᱚ ᱵᱟᱠᱚ ᱡᱚᱢᱟ ᱥᱮ᱾ ᱟᱨ ᱚᱱᱠᱟᱱ ᱠᱟᱛᱷᱟ ᱜᱮ ᱢᱮᱱᱟ, ᱟᱹᱰᱤ ᱫᱤᱱ ᱨᱮ ᱥᱮ ᱵᱟᱵᱟ ᱛᱟᱞᱮ ᱞᱟᱹᱭᱮᱫ ᱛᱟᱦᱮᱸᱫ ᱠᱤ ᱱᱚᱣᱟ ᱥᱤᱡᱤᱱ ᱨᱮᱜᱮ ᱵᱟᱨᱭᱟ ᱯᱮᱲᱟ ᱦᱚᱲ ᱠᱤᱱ ᱦᱮᱡ ᱞᱮᱱᱠᱷᱟᱱ ᱛᱟᱭᱚᱢ ᱫᱚ ᱩᱱᱠᱤᱱ ᱯᱮᱲᱟ ᱦᱚᱲ ᱫᱚ ᱱᱚᱣᱟ ᱩᱛᱩ ᱥᱟᱞᱟᱜ ᱜᱮ ᱮᱢᱟᱜ ᱠᱤᱱᱟ ᱠᱚ ᱦᱮᱸ ᱥᱮ, ᱦᱮᱸᱛᱟ ᱩᱛᱩ ᱥᱟᱞᱟᱜ ᱜᱮ᱾ ᱮᱱᱠᱷᱟᱱ ᱫᱚ ᱟᱹᱰᱤ ᱥᱤᱵᱤᱞ ᱠᱮᱫ ᱠᱤᱱᱟ᱾ ᱟᱨ ᱵᱟᱰᱟᱭ ᱜᱮᱵᱚ ᱟᱹᱛᱩ ᱫᱤᱥᱚᱢ ᱥᱮᱫ ᱢᱟ ᱪᱮᱫ ᱚᱱᱟ ᱢᱟᱫ ᱥᱤᱞᱯᱤᱧ ᱛᱟᱦᱮᱱᱟ ᱦᱮᱸ ᱥᱮ, ᱮᱱᱠᱷᱟᱱ ᱫᱚ ᱢᱟᱫ ᱥᱤᱞᱯᱤᱧ ᱛᱟᱦᱮᱱᱟ, ᱮᱱᱠᱷᱟᱱ ᱫᱚ ᱢᱟᱫ ᱮᱱᱠᱷᱟᱱ ᱢᱮᱱᱟᱜ ᱜᱮ ᱪᱮᱫ ᱩᱛᱩ ᱟᱠᱟᱫ ᱢᱟᱫ ᱩᱛᱩ ᱟᱠᱟᱫ ᱞᱮ᱾ ᱮᱱᱠᱷᱟᱱ ᱞᱮ ᱢᱟᱫ ᱩᱛᱩ ᱟᱠᱟᱫ ᱯᱮ, ᱮᱱᱠᱷᱟᱱ ᱫᱚ ᱱᱩᱱᱟᱹᱜ ᱥᱤᱵᱤᱞᱟ ᱢᱟᱫ ᱢᱮᱱᱮᱫᱼᱟ ᱠᱤᱱ ᱦᱮᱸ ᱥᱮ, ᱩᱱᱟᱹᱜ ᱥᱤᱵᱤᱞᱟ ᱢᱟᱫ᱾ ᱮᱱᱠᱷᱟᱱ ᱛᱟᱭᱚᱢ ᱫᱚ ᱩᱱᱠᱤᱱ ᱫᱚ ᱧᱤᱫᱟᱹ ᱥᱮᱛᱟᱜ ᱫᱚ ᱪᱤᱠᱟᱹ ᱟᱸᱜᱟ ᱛᱮᱨᱮ ᱵᱮᱨᱮᱫ ᱮᱱᱟ ᱠᱤᱱ ᱟᱨ ᱚᱱᱟ ᱫᱩᱣᱟᱹᱨ ᱨᱮᱱᱟᱜ ᱴᱟᱹᱴᱤ ᱥᱤᱞᱯᱤᱧ ᱫᱚ ᱤᱫᱤ ᱠᱮᱜᱼᱟ, ᱤᱫᱤ ᱠᱟᱛᱮ ᱚᱱᱟ ᱯᱷᱤᱨ ᱩᱛᱩᱭᱮᱫᱼᱟ ᱠᱤᱱ, ᱩᱛᱩ ᱠᱮᱜᱼᱟ ᱠᱤᱱ, ᱜᱮᱫ ᱠᱮᱜᱼᱟ ᱠᱤᱱ ᱟᱨ ᱫᱚᱢᱮ ᱩᱫᱽᱜᱟᱹᱨ ᱠᱟᱱᱟ ᱥᱮ᱾ ᱮᱱᱠᱷᱟᱱ ᱩᱛᱩ ᱠᱮᱜᱼᱟ ᱠᱤᱱ, ᱮᱱᱠᱷᱟᱱ ᱢᱟ ᱤᱥᱤᱱ ᱜᱮ ᱵᱟᱝ ᱤᱥᱤᱱᱚᱜᱼᱟ, ᱥᱤᱵᱤᱞ ᱦᱚᱸ ᱵᱟᱭ ᱥᱤᱵᱤᱞᱟ᱾ ᱮᱱᱠᱷᱟᱱ ᱚᱱᱟ ᱫᱚ ᱥᱮ ᱩᱱᱠᱤᱱ ᱫᱚ ᱵᱟᱹᱠᱤᱱ ᱵᱟᱲᱟᱭ ᱛᱟᱦᱮᱸᱫ ᱥᱮ, ᱟᱨ ᱱᱚᱣᱟ ᱫᱚ, ᱟᱨ ᱚᱱᱟ ᱞᱟᱹᱜᱤᱫ ᱯᱟᱞᱮ ᱱᱚᱣᱟ ᱧᱩᱛᱩᱢ ᱫᱚ ᱦᱮᱞᱛᱟ ᱠᱚ ᱫᱚᱦᱚ ᱠᱮᱜᱼᱟ ᱥᱮ, ᱱᱚᱣᱟ ᱢᱟ ᱮᱠᱪᱩᱭᱮᱞᱤ ᱢᱟᱫ ᱠᱟᱱ ᱜᱮᱭᱟ ᱥᱮ᱾ ᱤᱧ ᱩᱭᱦᱟᱹᱨ ᱜᱤᱧ ᱪᱮᱫᱟᱜ ᱱᱚᱣᱟ ᱫᱚ ᱠᱟᱹᱠᱩ ᱜᱮ ᱦᱮᱸᱛᱟᱭ ᱟᱭ ᱢᱮᱛᱟᱭ ᱠᱟᱱᱟ, ᱱᱚᱣᱟ ᱫᱚ ᱦᱮᱞᱛᱟ ᱪᱮᱫᱟᱜ ᱞᱟᱹᱭ ᱠᱚ, ᱚᱱᱟ ᱞᱟᱹᱜᱤᱫ ᱯᱟᱞᱮ ᱦᱮᱞᱛᱟ ᱱᱚᱣᱟ ᱫᱚᱠᱚ ᱞᱟᱹᱭᱟ᱾ ᱢᱟᱫ ᱠᱚ ᱢᱮᱱᱠᱷᱟᱱ ᱢᱟ ᱢᱟᱫ ᱡᱚᱛᱚ ᱢᱟᱫ ᱠᱚ ᱡᱚᱢᱟ ᱯᱟᱞᱮᱱ᱾ ᱟᱨ ᱱᱚᱜᱼᱚ ᱱᱚᱝᱠᱟ᱾ ᱟᱨ ᱤᱧᱟᱹᱜ ᱪᱮᱱᱮᱞ ᱡᱟᱦᱟᱸᱭ ᱠᱚ ᱱᱟᱣᱟ ᱜᱮᱭᱟ ᱯᱮ, ᱮᱱᱠᱷᱟᱱ ᱫᱚ ᱤᱧᱟᱹᱜ ᱪᱮᱱᱮᱞ ᱛᱤᱧ ᱥᱟᱵᱥᱠᱨᱟᱭᱤᱵ ᱠᱟᱜ ᱛᱤᱧ᱾ ᱟᱨᱦᱚᱸ ᱱᱚᱝᱠᱟ ᱱᱚᱝᱠᱟ ᱵᱮᱥ ᱵᱮᱥ ᱵᱞᱚᱜ ᱠᱚ᱾ ᱤᱧᱟᱹᱜ ᱢᱩᱱᱜᱟᱹ ᱟᱲᱟᱜ ᱦᱚᱫ ᱦᱚᱫ ᱤᱧ ᱦᱩᱭᱱᱟ᱾ ᱟᱨ ᱧᱮᱞᱟᱵᱚ ᱱᱤᱛᱚᱜ ᱯᱟᱞᱮᱱ ᱫᱟᱜ ᱠᱚ ᱟᱸᱡᱮᱫ ᱥᱟᱹᱛ ᱮᱱᱟ, ᱦᱮᱸ ᱥᱮ᱾ ᱚ, ᱞᱚᱞᱚ ᱠᱟᱱᱟ᱾ ᱱᱚᱜᱼᱚᱭ ᱛᱟᱹᱨᱤᱡ ᱟᱨ ᱠᱟᱹᱴᱤᱡ ᱫᱷᱟᱨᱟ ᱢᱮᱱᱟᱜᱼᱟ ᱥᱮ, ᱟᱨ ᱠᱟᱹᱴᱤᱡ ᱫᱷᱟᱨᱟ ᱟᱸᱡᱮᱫ ᱧᱚᱜ ᱮᱱᱟ᱾ ᱟᱨ ᱩᱥᱠᱮ ᱵᱟᱫ ᱟᱨ ᱟᱯᱮ ᱥᱮᱫ ᱤᱥᱤᱱ ᱮᱱᱟ ᱥᱮ ᱵᱟᱝ? ᱱᱚᱜᱼᱚᱭ ᱤᱥᱤᱱ ᱮᱱᱟ᱾ ᱟᱫᱚ ᱱᱚᱣᱟ ᱫᱟᱜ ᱟᱸᱡᱮᱫ ᱮᱱᱟ ᱯᱩᱨᱟᱹ, ᱦᱮᱸ ᱥᱮ? ᱟᱨ ᱟᱸᱡᱮᱫ ᱮᱱᱟ ᱫᱟᱜ, ᱦᱟᱞᱠᱟ ᱦᱟᱞᱠᱟ ᱫᱟᱜ ᱢᱮᱱᱟᱜ ᱜᱮᱭᱟ ᱥᱮ᱾ ᱟᱨ ᱱᱤᱛᱚᱜ ᱢᱩᱱᱜᱟᱹ ᱟᱲᱟᱜ ᱠᱷᱟᱸᱡᱚ ᱦᱩᱭᱩᱜᱼᱟ᱾ ᱟᱨ ᱱᱚᱣᱟ ᱤᱥᱤᱱ ᱫᱚ ᱱᱚᱨᱢᱟᱞᱤ ᱜᱮ, ᱪᱮᱫ ᱵᱷᱟᱡᱟ ᱵᱷᱟᱹᱡᱤ ᱠᱚᱫᱚ ᱵᱟᱝ ᱦᱩᱭᱩᱜᱼᱟ᱾ ᱢᱟᱲᱟᱝ ᱨᱮ ᱵᱩᱞᱩᱝ ᱢᱟ ᱠᱷᱟᱸᱡᱚ ᱴᱷᱤᱠ ᱠᱟᱜᱼᱟ, ᱦᱮᱸ ᱥᱮ᱾ ᱟᱨ ᱱᱤᱛᱚᱜ ᱛᱷᱟᱹᱨᱤ ᱛᱮ ᱠᱷᱟᱸᱡᱚ᱾ ᱟᱨ ᱡᱟᱦᱟᱸ ᱛᱤᱱᱟᱹᱜ ᱤᱭᱟᱹᱜᱼᱟ, ᱩᱱᱟᱹᱜ ᱵᱩᱞᱩᱝ ᱮᱢ ᱦᱩᱭᱩᱜᱼᱟ, ᱦᱮᱸ ᱥᱮ᱾ ᱢᱩᱱᱜᱟᱹ ᱟᱲᱟᱜ ᱪᱤᱠᱟᱹ ᱴᱷᱤᱠᱟᱹᱢ ᱤᱥᱤᱱ ᱮᱱᱟ ᱥᱮ ᱵᱟᱝ? ᱱᱚᱜᱼᱚ ᱱᱟ ᱰᱟᱹᱱᱴᱤ ᱧᱮᱞᱚᱜᱼᱟ ᱥᱮ, ᱱᱚᱜᱼᱚ ᱱᱟ ᱠᱚ ᱧᱩᱨ ᱠᱚᱜᱼᱟ, ᱮᱱᱠᱷᱟᱱ ᱫᱚ ᱢᱮᱱᱢᱟ ᱢᱩᱱᱜᱟᱹ ᱟᱲᱟᱜ ᱤᱥᱤᱱ ᱮᱱᱟ᱾ ᱦᱳᱭᱛᱳ ᱪᱤᱠᱟᱹᱛᱮ ᱱᱚᱣᱟ ᱵᱟᱭ ᱴᱷᱤᱠᱟᱹᱜᱼᱟ, ᱪᱤᱠᱟᱹ ᱤᱥᱤᱱᱚᱜᱼᱟ ᱥᱮ? ᱤᱥᱤᱱ ᱮᱱᱟ ᱢᱩᱱᱜᱟᱹ ᱟᱲᱟᱜ᱾ ᱟᱨ ᱱᱚᱣᱟ ᱠᱚᱲᱦᱟᱭ ᱚᱱᱟ ᱞᱟᱹᱜᱤᱫ ᱵᱟᱝ ᱠᱩᱥᱤᱭᱟᱜᱼᱟ, ᱱᱚᱜᱼᱚ ᱱᱚᱝᱠᱟ ᱩᱥᱠᱟᱹᱜᱼᱟ, ᱮᱱᱠᱷᱟᱱ ᱛᱟᱣ ᱵᱮᱥ ᱴᱷᱤᱠ ᱵᱟᱭ ᱜᱟᱱᱚᱜᱼᱟ᱾ ᱟᱨ ᱮᱠᱴᱩ ᱡᱤᱱᱤᱥ ᱫᱮᱠᱷᱟᱭᱟᱹᱧ᱾ ᱱᱚᱜᱼᱚ ᱱᱟ ᱫᱚ ᱦᱚᱞᱟ ᱩᱛᱩ ᱞᱟᱜᱟ ᱠᱟᱱᱟ, ᱱᱚᱣᱟ ᱮᱞᱛᱟ ᱠᱟᱱ ᱜᱮᱭᱟ᱾